ᱟᱥᱟᱢ ᱯᱚᱱᱚᱛ ᱠᱳᱠᱨᱟᱡᱷᱟᱨ ᱦᱚᱱᱚᱛ ᱨᱮᱭᱟᱜ ᱢᱮᱱᱫᱚ ᱠᱟᱨᱤᱜᱟᱸᱣ ᱨᱮ ᱚᱸᱰᱮ ᱨᱮᱱ ᱦᱚᱲ ᱠᱚ ᱢᱮᱱᱫᱚ ᱥᱚᱝᱜᱚᱴᱷᱚᱱ ᱨᱮᱱ ᱦᱚᱲ ᱢᱤᱫ ᱠᱟᱛᱮ ᱠᱚ ᱜᱟᱞᱚᱪ ᱠᱚ ᱫᱚᱦᱚ ᱞᱮᱫ ᱛᱟᱦᱮᱸ ᱠᱟᱱᱟ᱾ ᱟᱨ ᱚᱱᱟ ᱜᱟᱞᱚᱪ ᱨᱮᱠᱚ ᱴᱷᱟᱲᱚ ᱜᱚᱴᱟ ᱠᱮᱫᱟ ᱡᱮ ᱥᱚᱨᱠᱟᱨᱟᱜ ᱟᱹᱰᱤ ᱜᱟᱱ ᱠᱟᱹᱢᱤ ᱨᱮ ᱢᱤᱫ ᱵᱟᱝ ᱠᱚ ᱪᱷᱩᱴᱟᱹᱜᱼᱟ, ᱡᱟᱦᱟᱸ ᱨᱮ ᱥᱚᱨᱠᱟᱨ ᱦᱚᱲ ᱠᱚᱣᱟᱜ ᱠᱟᱛᱷᱟ ᱵᱟᱝ ᱮ ᱟᱸᱡᱚᱢᱮᱫ ᱠᱟᱱᱟ᱾ ᱟᱥᱟᱢ ᱨᱮᱱ ᱥᱟᱱᱛᱟᱲ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱟᱹᱰᱤ ᱟᱭᱢᱟ ᱫᱤᱱ ᱠᱷᱚᱱ ᱮᱥᱴᱤ ᱞᱮᱠᱟᱛᱮ ᱫᱟᱣ ᱵᱟᱝ ᱠᱚ ᱧᱟᱢ ᱟᱠᱟᱫᱟ ᱟᱨ ᱱᱚᱣᱟ ᱵᱟᱵᱚᱛ ᱛᱮ ᱥᱚᱨᱠᱟᱨ ᱦᱚᱸ ᱵᱟᱝ ᱮ ᱢᱮᱫ ᱞᱩᱛᱩᱨᱟᱜ ᱠᱟᱱᱟ᱾ ᱯᱨᱚᱛᱷᱚᱢ ᱨᱮ ᱡᱚᱦᱟᱨ ᱜᱮ, ᱟᱯᱮ ᱛᱤᱱᱟᱹᱜ ᱱᱚᱰᱮ ᱥᱮᱴᱮᱨ ᱠᱟᱱ᱾ ᱛᱚ, ᱟᱞᱮ ᱱᱚᱰᱮ ᱜᱟᱯᱟᱞᱢᱟᱨᱟᱣ ᱦᱩᱭᱱᱟ ᱱᱚᱣᱟ ᱵᱤᱨᱥᱟ ᱠᱚᱢᱟᱱᱰᱳ ᱵᱤᱡᱽᱱᱮᱥ ᱠᱮᱢᱯ ᱨᱮ᱾ ᱛᱚᱵᱮ ᱛᱮᱦᱮᱧ ᱤᱱᱟᱹᱜ ᱫᱤᱱ ᱠᱷᱚᱡ ᱢᱟᱱᱮ ᱟᱞᱮ ᱨᱚᱲ ᱟᱹᱜᱩ ᱟᱠᱟᱫᱼᱟ ᱡᱮ ᱡᱚᱱᱚᱡᱟᱛᱤᱠᱚᱨᱚᱱ ᱥᱮ ᱮᱥᱴᱤ ᱞᱟᱜᱟᱣ ᱞᱮ ᱠᱟᱱᱟ, ᱢᱮᱱᱠᱷᱟᱱ ᱛᱮᱦᱮᱧ ᱫᱷᱟᱹᱨᱤᱡ ᱛᱮ ᱟᱥᱟᱢ ᱥᱚᱨᱠᱟᱨ ᱥᱮ ᱥᱮᱱᱴᱨᱟᱞ ᱥᱚᱨᱠᱟᱨ ᱱᱚᱣᱟ ᱛᱮᱦᱮᱧ ᱫᱷᱟᱹᱨᱤᱡ ᱛᱮ ᱵᱟᱭ ᱮᱢ ᱠᱟᱜ ᱞᱮᱭᱟ᱾ ᱛᱚ ᱱᱚᱣᱟ ᱞᱟᱹᱜᱤᱫ ᱛᱮ ᱛᱮᱦᱮᱧ ᱞᱮ ᱱᱚᱣᱟ ᱜᱮ ᱟᱞᱳᱪᱚᱱᱟ ᱠᱮᱫᱟᱞᱮ, ᱡᱩᱫᱤ ᱮᱥᱴᱤ ᱡᱩᱫᱤ ᱵᱟᱭ ᱮᱢᱟ ᱞᱮᱠᱷᱟᱡ ᱥᱮ ᱟᱥᱟᱢ ᱨᱮᱱ ᱛᱤᱱᱟᱹᱜ ᱢᱮᱱᱟᱜ ᱞᱮᱭᱟ ᱟᱹᱫᱤᱵᱟᱹᱥᱤ ᱛᱷᱚᱠ ᱨᱮ, ᱯᱩᱨᱟᱹ ᱢᱩᱸᱰᱟᱹ, ᱥᱟᱱᱛᱟᱞ ᱟᱨ ᱟᱭᱢᱟ ᱞᱮᱠᱟᱱᱟᱜ ᱛᱷᱚᱠ ᱨᱮ, ᱛᱚ ᱱᱚᱝᱠᱟᱱᱟᱜ ᱡᱚᱝᱜᱤ ᱟᱱᱫᱳᱞᱚᱱ ᱟᱞᱮ ᱫᱷᱚᱨᱱᱟ ᱠᱟᱨᱡᱚᱥᱩᱪᱤ ᱞᱮ ᱞᱟᱦᱟ ᱤᱫᱤᱭᱟ᱾ ᱢᱟᱱᱮ ᱢᱟᱲᱟᱝ ᱨᱮ ᱟᱯᱮ ᱮᱥᱴᱤ ᱤᱱᱟᱹ ᱠᱟᱛᱮᱫ ᱟᱨ ᱥᱟᱱᱛᱤ ᱪᱩᱠᱛᱤ ᱥᱮ ᱡᱟᱦᱟᱱᱟᱜ ᱚᱱᱠᱟᱱᱟᱜ ᱟᱞᱮ ᱦᱚᱸ ᱚᱱᱟ ᱠᱚᱞᱮ ᱦᱟᱛᱟᱣᱟ᱾ 96ৰ যিটো ঘটনা হ'ল, তাৰ আগতেও জনজাতিৰ কাৰণে আন্দোলন কৰিছে কাউন্সিল হওক, সেৱা সমিতিয়ে। জনজাতি 96-98 যিটো আমাৰ ওপৰত আক্ৰমণ হ'ল, সেই আক্ৰমণৰ পৰা আমি এটা ডেষ্টিনেশ্যন বাছি লৈছোঁ। আমি এটা ডেষ্টিনেশ্যন বাছি লৈছোঁ আৰু সেই ডেষ্টিনেশ্যনত গৈ পালেহে আমি জাতিটো সুৰক্ষিত হ'ম বুলি আমি আদিবাসী ছাত্ৰ সন্থাকে ধৰি কবৰা, বিৰচা বা আজিলৈকে যিমান মানে সংগঠন, কি, অস্ত্ৰধাৰী সংগঠন হৈছিল, সেই অস্ত্ৰধাৰী সংগঠনসকলে এই এটা নিৰ্দিষ্ট ডেষ্টিনেশ্যনত মানুহবিলাকক লৈ যোৱাৰ কাৰণে জন্মগ্ৰহণ কৰিছে। ᱥᱮ ᱟᱹᱫᱤᱵᱟᱹᱥᱤ ᱢᱩᱞ ᱨᱮᱱ ᱡᱟᱹᱛ ᱢᱮᱱᱟᱜ ᱠᱚ, ᱛᱤᱱᱟᱹᱜ ᱥᱟᱱᱛᱟᱲ ᱯᱩᱨᱟᱹ ᱢᱩᱸᱰᱟᱹ ᱡᱚᱱᱚᱡᱟᱛᱤᱠᱚᱨᱚᱱ ᱞᱟᱹᱜᱤᱫ ᱠᱚ ᱟᱱᱫᱳᱞᱚᱱ ᱟᱹᱜᱩ ᱟᱠᱟᱫ ᱥᱮᱠᱚ ᱟᱣᱟᱡᱽ ᱟᱹᱜᱩ ᱟᱠᱟᱫ᱾ ᱟᱨ ᱱᱤᱛ ᱫᱚ ᱱᱚᱰᱮ ᱧᱮᱞᱚᱜᱚᱜ ᱠᱟᱱᱟ, ᱪᱩᱠᱛᱤ, ᱱᱚᱣᱟ ᱵᱟᱱᱟᱨ ᱠᱟᱛᱷᱟ ᱱᱚᱰᱮ ᱟᱞᱳᱪᱚᱱᱟ ᱥᱮ ᱜᱟᱯᱟᱞᱢᱟᱨᱟᱣ ᱠᱷᱮᱛᱨᱚ ᱨᱮ ᱥᱤᱫᱽᱫᱷᱟᱱᱛᱚᱭᱮᱱᱟ ᱡᱮ ᱱᱚᱣᱟ ᱟᱥᱟᱢ ᱨᱮ ᱛᱤᱱᱟᱹᱜ ᱟᱹᱫᱤᱵᱟᱹᱥᱤ ᱢᱩᱞ ᱨᱮᱱ ᱡᱟᱹᱛ ᱠᱚ ᱢᱮᱱᱟᱜ ᱠᱚ, ᱥᱟᱱᱛᱟᱞ, ᱳᱨᱟᱣ, ᱢᱩᱱᱰᱟ ᱟᱨ ᱵᱤᱵᱷᱤᱱᱱᱚ ᱜᱳᱥᱴᱤ ᱠᱷᱚᱡ ᱟᱞᱟᱫ ᱜᱮ ᱡᱮᱢᱚᱱ ᱱᱩᱠᱩ ᱫᱚ ᱡᱚᱱᱚᱡᱟᱛᱤᱠᱚᱨᱚᱱ ᱢᱚᱨᱡᱟᱫᱟ ᱠᱚ ᱧᱟᱢ, ᱱᱚᱣᱟ ᱜᱮ ᱛᱮᱦᱮᱧᱟᱜ ᱜᱟᱞᱢᱟᱨᱟᱣ ᱨᱮᱫᱚ ᱜᱚᱴᱟᱭᱮᱱᱟ᱾